14 ᱡᱟᱱᱩᱣᱟᱨᱤ ᱦᱤᱞᱳᱜ ᱛᱟᱞᱥᱟ ᱵᱩᱨᱩ ᱨᱮ ᱫᱤᱥᱩᱣᱟᱹ ᱥᱮᱸᱫᱽᱨᱟ ᱟᱛᱮ ᱠᱚ ᱥᱮᱸᱫᱽᱨᱟ ᱠᱮᱜᱼᱟ ᱟᱨ ᱤᱱᱟᱹ ᱯᱚᱨᱮ ᱜᱤᱯᱤᱛᱤᱡ ᱴᱟᱺᱰᱤ ᱨᱮᱠᱚ ᱥᱤᱸᱜᱨᱟᱹᱭ ᱮᱱᱟ᱾ ᱠᱩᱪᱩᱝ ᱫᱤᱥᱚᱢ ᱨᱮ ᱢᱤᱫ ᱢᱟᱦᱟ ᱫᱤᱥᱩᱣᱟᱹ ᱢᱤᱫᱩᱱ ᱠᱚ ᱫᱚᱦᱚ ᱟᱠᱟᱫᱼᱟ᱾ ᱢᱮᱱᱠᱷᱟᱱ ᱥᱮᱸᱫᱽᱨᱟ ᱩᱱᱤ ᱪᱟᱞᱟᱜ ᱞᱟᱹᱜᱤᱫ ᱮ ᱠᱩᱨᱩᱢᱩᱴᱩᱭ ᱪᱷᱩᱴᱟᱹᱣ ᱮᱱᱟ᱾ ᱟᱫᱚ ᱡᱟᱦᱚ ᱜᱤᱫᱽᱨᱟᱹ ᱩᱱᱤ ᱡᱚᱠᱷᱚᱱ ᱩᱱᱟᱹᱜ ᱢᱚᱱᱮ ᱟᱠᱟᱫ ᱜᱮᱭᱟ ᱥᱮᱸᱫᱽᱨᱟ ᱪᱟᱞᱟᱜ ᱞᱟᱹᱜᱤᱫ, ᱟᱫᱚ ᱫᱟᱠᱟ ᱠᱚᱭ ᱯᱚᱴᱚᱢᱟ᱾ ᱵᱩᱨᱩ ᱫᱷᱟᱨᱮ ᱨᱮ 14 ᱡᱟᱱᱩᱣᱟᱨᱤ ᱥᱤᱸᱜᱮ ᱢᱟᱦᱟ ᱦᱤᱞᱳᱜ ᱥᱮᱛᱟᱜ 7 ᱵᱟᱡᱮ ᱥᱮᱸᱫᱽᱨᱟ ᱥᱤᱠᱟᱹᱨᱤᱭᱟᱹ ᱠᱚᱫᱚ ᱵᱚᱸᱜᱟ ᱵᱩᱨᱩ ᱵᱟᱲᱟ ᱠᱟᱛᱮ ᱟᱨ ᱤᱱᱟᱹ ᱯᱚᱨᱮ ᱥᱮᱸᱫᱽᱨᱟ ᱠᱚ ᱪᱟᱞᱟᱣ ᱮᱱᱟ᱾ ᱥᱮᱸᱫᱽᱨᱟ ᱯᱚᱨᱮ ᱥᱤᱠᱟᱹᱨᱤᱭᱟᱹ ᱠᱚᱫᱚ ᱛᱟᱨᱟᱥᱤᱧ ᱵᱮᱲᱟ ᱜᱤᱯᱤᱛᱤᱡ ᱴᱟᱺᱰᱤ ᱠᱚ ᱥᱮᱴᱮᱨ ᱮᱱᱟ᱾ ᱜᱤᱯᱤᱛᱤᱡ ᱴᱟᱺᱰᱤ ᱨᱮ ᱥᱚᱢᱟᱡᱽ ᱨᱤᱱ ᱦᱚᱲ ᱥᱟᱶ ᱵᱷᱤᱱᱟᱹ ᱵᱷᱤᱱᱟᱹ ᱢᱩᱫᱫᱟ ᱨᱮᱠᱚ ᱜᱟᱯᱟᱞᱢᱟᱨᱟᱣ ᱮᱱᱟ᱾ ᱱᱚᱰᱮ ᱫᱚ ᱥᱩᱨ ᱥᱟᱺᱜᱤᱧ ᱠᱷᱚᱱ ᱦᱮᱡ ᱥᱮᱴᱮᱨ ᱟᱠᱟᱱ ᱥᱤᱝᱨᱟᱹᱭ ᱮᱱᱮᱡ ᱠᱚᱠᱚ ᱮᱱᱮᱡ ᱠᱚ ᱫᱮᱠᱷᱟᱣ ᱠᱮᱜᱼᱟ᱾ ᱥᱤᱝᱨᱟᱹᱭ ᱮᱱᱮᱡ ᱠᱚ ᱵᱟᱨᱚ ᱫᱚᱞ ᱫᱚ ᱳᱰᱤᱥᱟ, ᱵᱟᱝᱜᱟᱞ ᱟᱨ ᱡᱷᱟᱲᱠᱷᱚᱸᱰ ᱨᱤᱱ ᱢᱮᱥᱟ ᱢᱮᱱᱟᱜ ᱠᱚᱣᱟ᱾ ᱢᱤᱫ ᱧᱤᱫᱟᱹ ᱠᱚ ᱮᱱᱮᱡ ᱟᱸᱜᱟ ᱠᱮᱜᱼᱟ ᱟᱨ ᱩᱱᱠᱩ ᱫᱚ ᱢᱮᱨᱚᱢ, ᱥᱩᱠᱨᱤ ᱟᱨ ᱜᱮᱰᱮ ᱠᱚ ᱮᱢ ᱠᱟᱛᱮ ᱠᱚ ᱥᱟᱨᱦᱟᱣ ᱠᱮᱫ ᱠᱚᱣᱟ᱾ ᱛᱟᱞᱥᱟ ᱢᱟᱹᱡᱷᱤ ᱵᱟᱵᱟ ᱫᱩᱨᱜᱟᱪᱚᱨᱚᱱ ᱢᱩᱨᱢᱩ ᱛᱟᱹᱠᱤᱱ ᱠᱤᱱ ᱞᱟᱹᱭ ᱠᱮᱜᱼᱟ ᱡᱮ ᱥᱮᱸᱫᱽᱨᱟ ᱫᱚ ᱟᱞᱮᱭᱟᱜ ᱯᱚᱨᱚᱢᱯᱚᱨᱟ ᱠᱟᱱᱟ᱾ ᱟᱹᱛᱩ ᱱᱟᱭᱠᱮ ᱫᱚ ᱵᱩᱨᱩ ᱨᱤᱱ ᱵᱚᱸᱜᱟ ᱵᱩᱨᱩ ᱠᱚ ᱵᱚᱸᱜᱟ ᱵᱟᱲᱟ ᱠᱟᱛᱮ ᱟᱹᱛᱩ ᱨᱮ ᱥᱟᱱᱛᱤ ᱛᱮ ᱛᱟᱦᱮᱱ, ᱱᱟᱯᱟᱭ ᱛᱮ ᱫᱟᱜᱽ ᱢᱟᱭ ᱟᱨ ᱦᱩᱲᱩ ᱠᱚ ᱦᱩᱭᱩᱜ ᱢᱟ, ᱵᱩᱨᱩ ᱨᱤᱱ ᱡᱤᱵᱽᱼᱡᱤᱭᱟᱹᱞᱤ ᱠᱚ ᱰᱷᱮᱨᱚᱜ ᱢᱟ ᱟᱨ ᱥᱚᱢᱟᱡᱽ ᱠᱚ ᱞᱟᱦᱟᱜ ᱢᱟ ᱨᱮᱱᱟᱜ ᱠᱚ ᱠᱟᱢᱱᱟ ᱠᱮᱜᱼᱟ᱾ ᱥᱮᱸᱫᱽᱨᱟ ᱠᱷᱚᱱ ᱨᱩᱣᱟᱹᱲ ᱠᱟᱛᱮ ᱥᱤᱠᱟᱹᱨᱤᱭᱟᱹ ᱠᱚᱫᱚ ᱟᱨ ᱥᱩᱨ ᱥᱩᱯᱩᱨ ᱠᱷᱚᱱ ᱠᱚ ᱦᱮᱡ ᱥᱮᱴᱮᱨ ᱟᱠᱟᱱ ᱥᱚᱢᱟᱡᱽ ᱨᱤᱱ ᱦᱚᱲ ᱥᱟᱶ ᱫᱩᱲᱩᱵ ᱢᱤᱫ ᱠᱟᱛᱮ ᱥᱟᱢᱟᱡᱤᱠ ᱢᱩᱫᱫᱟ ᱠᱚᱨᱮᱱᱟᱜ ᱠᱚ ᱜᱟᱯᱟᱞᱢᱟᱨᱟᱣ ᱠᱮᱜᱼᱟ᱾ ᱢᱟᱹᱡᱷᱤ ᱵᱟᱵᱟ ᱛᱟᱹᱠᱤᱱ ᱠᱤᱱ ᱞᱟᱹᱭ ᱠᱮᱜᱼᱟ ᱡᱮ ᱯᱨᱚᱥᱟᱥᱚᱱ ᱟᱨ ᱵᱚᱱ ᱵᱤᱵᱷᱟᱜᱽ ᱫᱟᱨᱟᱭ ᱛᱮ ᱥᱮᱸᱫᱽᱨᱟ ᱯᱚᱨᱚᱵᱽ ᱫᱚ ᱵᱩᱨᱩ ᱨᱮᱱ ᱡᱤᱵᱽᱼᱡᱤᱭᱟᱹᱞᱤ ᱠᱚ ᱥᱮᱸᱫᱽᱨᱟ ᱟᱨ ᱫᱟᱨᱮ ᱠᱚ ᱢᱟᱜ ᱨᱮᱱᱟᱜ ᱠᱟᱛᱷᱟ ᱞᱟᱹᱭ ᱠᱟᱛᱮ ᱵᱚᱫᱱᱟᱢᱮᱫ ᱞᱮᱭᱟ᱾ ᱟᱹᱫᱤᱵᱟᱹᱥᱤ ᱫᱚ ᱯᱚᱨᱭᱟᱵᱚᱨᱚᱱ ᱠᱚ ᱵᱟᱧᱪᱟᱣ ᱟᱨ ᱥᱟᱶ ᱥᱟᱶᱛᱮ ᱡᱤᱵᱽᱼᱡᱤᱭᱟᱹᱞᱤ ᱠᱚᱦᱚᱸ ᱠᱚ ᱵᱟᱧᱪᱟᱣ ᱟᱠᱟᱫ ᱠᱚᱣᱟ᱾ ᱥᱚᱨᱠᱟᱨ ᱴᱷᱮᱱ ᱫᱟᱹᱵᱤ ᱢᱮᱱᱟᱜᱼᱟ ᱡᱮ ᱟᱹᱫᱤᱵᱟᱹᱥᱤ ᱠᱚᱣᱟᱜ ᱵᱷᱟᱥᱟ, ᱥᱚᱝᱥᱠᱨᱤᱛᱤ, ᱥᱟᱢᱟᱡᱤᱠ ᱯᱚᱨᱚᱢᱯᱚᱨᱟ, ᱯᱟᱨᱚᱢᱯᱚᱨᱤᱠ ᱥᱚᱥᱟᱥᱚᱱ ᱵᱮᱵᱚᱥᱛᱷᱟ ᱠᱚ ᱵᱟᱧᱪᱟᱣ ᱫᱚᱦᱚ ᱞᱟᱹᱜᱤᱫ ᱠᱟᱹᱢᱤᱭᱮᱫ ᱟᱞᱮ᱾ ᱛᱟᱦᱮᱸ ᱟᱠᱚ ᱢᱩᱠᱷᱤᱭᱟᱹ ᱠᱮᱨᱣᱟ ᱰᱩᱝᱨᱤ ᱜᱨᱟᱢ ᱯᱚᱧᱪᱟᱭᱮᱛ ᱨᱤᱱᱤᱡ ᱠᱟᱹᱱᱦᱩ ᱢᱩᱨᱢᱩ, ᱥᱩᱫᱷᱤᱨ ᱵᱮᱥᱨᱟ, ᱡᱤᱛᱮᱱ ᱦᱮᱢᱵᱨᱚᱢ, ᱜᱚᱝᱜᱟᱨᱟᱢ ᱢᱩᱨᱢᱩ, ᱥᱚᱱᱟᱛᱚᱱ ᱥᱚᱨᱮᱱ, ᱠᱟᱨᱩ ᱴᱩᱰᱩ, ᱦᱟᱵᱤᱨᱟᱢ ᱢᱩᱨᱢᱩ, ᱠᱟᱞᱤᱪᱚᱨᱚᱱ ᱦᱮᱢᱵᱨᱚᱢ, ᱨᱚᱜᱷᱩᱱᱟᱛᱷ ᱴᱩᱰᱩ ᱥᱟᱶᱛᱮᱱ ᱠᱚ᱾ ᱠᱩᱪᱩᱝ ᱫᱤᱥᱚᱢ ᱨᱮ ᱢᱤᱫ ᱢᱟᱦᱟ ᱨᱮ ᱢᱟᱨᱟᱝ ᱥᱮᱢᱞᱮᱫ ᱠᱚ ᱫᱚᱦᱚ ᱟᱠᱟᱫᱼᱟ, ᱡᱟᱦᱟᱸ ᱫᱚ ᱦᱩᱭᱩᱜᱼᱟ 21/1/2024 ᱦᱤᱞᱳᱜ᱾ ᱟᱨ ᱱᱚᱣᱟ ᱫᱚ ᱦᱩᱭᱩᱜᱼᱟ ᱦᱟᱴ ᱜᱨᱟᱣᱩᱱᱰ, ᱜᱳᱵᱤᱱᱫᱯᱩᱨ, ᱨᱟᱡᱽᱱᱚᱜᱚᱨ ᱨᱮ᱾ ᱟᱨ ᱱᱚᱣᱟ ᱥᱮᱢᱞᱮᱫ ᱫᱚᱠᱚ ᱥᱟᱯᱲᱟᱣ ᱟᱠᱟᱫᱼᱟ ᱢᱟᱹᱡᱷᱤ ᱯᱟᱨᱜᱟᱱᱟ ᱢᱟᱦᱟᱞ ᱠᱩᱪᱩᱝ ᱫᱤᱥᱚᱢ ᱨᱤᱱ ᱢᱟᱹᱡᱷᱤ ᱵᱟᱵᱟ ᱠᱚ᱾ ᱱᱚᱣᱟ ᱡᱟᱦᱟᱸ ᱵᱮᱣᱨᱟ ᱠᱚ ᱟᱲᱟᱜ ᱟᱠᱟᱫ ᱫᱚ, ᱱᱚᱣᱟ ᱨᱮᱫᱚ ᱠᱚ ᱮᱢ ᱟᱠᱟᱫ ᱠᱚ ᱡᱮ, ᱡᱚᱦᱟᱨ, ᱠᱩᱪᱩᱝ ᱫᱤᱥᱚᱢ ᱨᱤᱱ ᱥᱟᱱᱟᱢ ᱯᱟᱨᱜᱟᱱᱟ ᱵᱟᱵᱟ, ᱢᱟᱹᱡᱷᱤ ᱵᱟᱵᱟ, ᱜᱚᱰᱮᱛ, ᱯᱟᱨᱟᱱᱤᱠ ᱟᱨ ᱥᱟᱶᱛᱟ ᱫᱚᱨᱚᱫᱤᱭᱟᱹ, ᱫᱩᱞᱟᱹᱲᱤᱭᱟᱹ, ᱜᱚ ᱵᱟᱵᱟ, ᱵᱚᱭᱦᱟ ᱢᱤᱥᱤ ᱠᱚ ᱥᱟᱶᱛᱮ ᱟᱹᱛᱩ ᱢᱚᱬᱮ ᱦᱚᱲ ᱠᱚ ᱱᱚᱣᱟ ᱠᱟᱜᱚᱡᱽ ᱜᱤᱨᱟᱹ ᱥᱟᱠᱟᱢ ᱛᱮ ᱱᱮᱣᱛᱟᱭᱮᱫ ᱯᱮᱭᱟ ᱡᱮ ᱫᱟᱨᱟᱭ ᱠᱟᱱ ᱤᱝᱨᱮᱡᱤ ᱢᱟᱹᱦᱤᱛ 21/1/2024 ᱥᱤᱸᱜᱤ ᱢᱟᱦᱟ ᱦᱤᱞᱳᱜ ᱴᱷᱟᱶ ᱫᱚ ᱦᱩᱭᱩᱜ ᱠᱟᱱᱟ ᱜᱳᱢᱤᱫ ᱦᱟᱴ ᱴᱟᱺᱰᱤ, ᱨᱟᱡᱽᱱᱚᱜᱚᱨ, ᱥᱚᱨᱟᱭᱠᱮᱞᱟ ᱠᱷᱟᱨᱥᱟᱣᱟ ᱨᱮ ᱟᱵᱚ ᱟᱹᱫᱤᱵᱟᱹᱥᱤ ᱡᱟᱦᱮᱨ ᱵᱚᱸᱜᱟ ᱥᱟᱱᱛᱟᱲ ᱠᱚᱣᱟᱜ ᱨᱟᱭᱨᱤᱛ, ᱟᱹᱨᱤᱪᱟᱹᱞᱤ, ᱡᱟᱹᱛᱤ ᱫᱷᱚᱨᱚᱢ, ᱦᱟᱥᱟ ᱵᱷᱟᱥᱟ, ᱞᱟᱠᱪᱟᱨ, ᱯᱟᱨᱚᱢᱯᱚᱨᱤᱠ ᱥᱚᱥᱟᱥᱚᱱ ᱵᱮᱵᱚᱥᱛᱷᱟ ᱠᱚ ᱵᱟᱧᱪᱟᱣ ᱠᱟᱛᱮ ᱥᱚᱝᱵᱤᱫᱷᱟᱱᱤᱠ ᱟᱹᱱ ᱟᱹᱨᱤ ᱞᱮᱠᱟᱛᱮ ᱢᱮᱱᱟᱜ ᱦᱚᱠ ᱟᱹᱭᱫᱟᱹᱨᱤ ᱠᱚ ᱦᱟᱢᱮᱴ ᱫᱚᱦᱚ ᱠᱟᱛᱮ ᱥᱟᱶᱛᱟ ᱨᱮᱭᱟᱜ ᱞᱟᱦᱟᱱᱛᱤ ᱵᱟᱵᱚᱫ ᱛᱮ ᱢᱤᱫ ᱢᱟᱦᱟ ᱨᱮ ᱠᱩᱪᱩᱝ ᱫᱤᱥᱚᱢ ᱢᱤᱫᱩᱱ ᱥᱟᱯᱲᱟᱣ ᱟᱠᱟᱱᱟ᱾ ᱢᱟ ᱫᱮᱞᱟ, ᱴᱷᱟᱹᱣᱠᱟᱹ ᱟᱠᱟᱱ ᱱᱚᱣᱟ ᱫᱤᱥᱚᱢ ᱢᱤᱫᱩᱱ ᱨᱮ ᱟᱹᱛᱩ ᱛᱟᱞᱟ ᱠᱷᱚᱱ ᱜᱟᱫᱮᱞ ᱜᱟᱫᱮᱞ ᱡᱚᱴᱟᱣ ᱠᱟᱛᱮ ᱵᱚ ᱥᱮᱞᱮᱫᱚᱜ ᱢᱟ ᱟᱨ ᱫᱤᱥᱩᱣᱟᱹ ᱢᱤᱫᱩᱱ ᱵᱚ ᱥᱟᱨ ᱥᱟᱹᱜᱩᱱ ᱢᱟ᱾